ᱡᱟᱦᱟᱸᱭ ᱰᱟᱺᱜᱩᱣᱟᱹ ᱠᱚᱲᱟ ᱠᱩᱲᱤ ᱨᱮ ᱵᱟᱞᱟᱭᱟ ᱡᱚᱦᱟᱨ ᱨᱮᱱᱟᱜ ᱯᱩᱨᱟᱹ ᱥᱚᱠ ᱢᱮᱱᱟᱜ ᱯᱮᱭᱟ, ᱭᱟ ᱯᱷᱤᱨ ᱵᱟᱞᱟᱭᱟ ᱯᱮ ᱡᱚᱦᱟᱨ, ᱭᱟ ᱯᱷᱤᱨ ᱯᱮ ᱡᱚᱦᱟᱨ ᱠᱮᱫᱟ, ᱭᱟ ᱡᱚᱦᱟᱨ ᱞᱟᱹᱜᱤᱫ ᱯᱮ ᱤᱱᱛᱮᱡᱟᱨ ᱠᱟᱫᱟ, ᱰᱟᱺᱜᱩᱣᱟᱹ ᱨᱮ ᱚᱱᱟ ᱦᱚᱸ ᱟᱹᱰᱤ ᱨᱳᱢᱟᱱᱪᱤᱠ ᱟᱨ ᱵᱟᱲᱤᱭᱟ ᱜᱮ, ᱡᱟᱦᱟᱸ ᱵᱩᱡᱷᱟᱹᱣ ᱫᱟᱲᱮᱭᱟᱜᱼᱟ ᱰᱟᱺᱜᱩᱣᱟᱹ ᱨᱮ ᱵᱟᱞᱟᱭᱟᱢ ᱡᱚᱦᱟᱨ ᱠᱷᱟᱡ ᱛᱤᱱᱟᱹᱜ ᱢᱟᱡᱟ ᱵᱩᱡᱷᱟᱹᱜᱼᱟ, ᱚᱱᱟ ᱦᱚᱸ ᱰᱟᱺᱜᱩᱣᱟᱹ ᱵᱟᱞᱟ ᱠᱩᱲᱤ ᱥᱟᱶ ᱛᱮᱜᱮᱢ ᱡᱚᱦᱟᱨ ᱞᱮᱠᱷᱟᱱ, ᱥᱮ ᱵᱟᱝ? ᱛᱚ ᱚᱱᱠᱟᱱ ᱠᱚᱲᱟ ᱠᱩᱲᱤ ᱜᱮ ᱟᱹᱰᱤ ᱨᱳᱢᱟᱱᱪᱤᱠ ᱟᱹᱰᱤ ᱵᱟᱲᱤᱭᱟ ᱥᱮᱨᱮᱧ ᱠᱚ ᱡᱟᱦᱟᱸ ᱠᱚ ᱢᱮᱛᱟᱜᱼᱟ ᱵᱷᱤᱴᱟᱢᱤᱱ ᱵᱟᱞᱟ ᱠᱩᱲᱤ, ᱢᱚᱛᱞᱚᱵ ᱩᱞ ᱵᱤᱞᱤ ᱞᱮᱠᱟ ᱦᱚᱲᱢᱚ ᱛᱟᱢ ᱪᱚᱨᱚᱠ ᱪᱤᱠᱟᱹᱲ ᱞᱮᱠᱟ, ᱡᱚᱡᱚ ᱵᱤᱞᱤ ᱞᱮᱠᱟ, ᱞᱩᱴᱤ ᱛᱟᱢ ᱠᱩᱸᱫᱽᱨᱤ ᱵᱤᱞᱤ ᱞᱮᱠᱟ, ᱟᱹᱰᱤ ᱟᱹᱰᱤ ᱨᱳᱢᱟᱱᱪᱤᱠ ᱵᱟᱞᱟ ᱠᱩᱲᱤ ᱠᱚ ᱡᱟᱦᱟᱸᱭ ᱢᱮᱱᱟᱜ ᱯᱮᱭᱟ, ᱥᱟᱯᱷᱟ ᱥᱟᱯᱷᱟ, ᱮᱥᱮᱞ ᱥᱟᱯᱷᱟ ᱟᱨ ᱨᱳᱢᱟᱱᱴᱤᱠ ᱨᱳᱢᱟᱱᱴᱤᱠ ᱠᱚᱲᱟ ᱠᱩᱲᱤ ᱠᱚ ᱵᱟᱞᱟᱭᱟ ᱠᱚ, ᱚᱱᱠᱟᱱ ᱠᱚᱲᱟ ᱠᱩᱲᱤ ᱜᱮ ᱟᱹᱰᱤ ᱨᱳᱢᱟᱱᱪᱤᱠ ᱟᱹᱰᱤ ᱵᱟᱲᱤᱭᱟ ᱥᱮᱨᱮᱧ ᱠᱚ ᱛᱟᱦᱮᱸ, ᱡᱟᱦᱟᱸ ᱠᱚ ᱢᱮᱛᱟᱜᱼᱟ ᱵᱷᱤᱴᱟᱢᱤᱱ ᱵᱟᱞᱟ ᱠᱩᱲᱤ, ᱵᱷᱤᱴᱟᱢᱤᱱ ᱵᱟᱞᱟ ᱠᱩᱲᱤ᱾ ᱦᱮᱸ ᱜᱟᱛᱮ ᱠᱚ, ᱵᱷᱤᱴᱟᱢᱤᱱ ᱵᱟᱞᱟ ᱠᱩᱲᱤ᱾ ᱛᱚ ᱫᱮᱞᱟ ᱞᱟᱦᱟ ᱥᱮᱫ ᱛᱷᱚᱲᱟ ᱥᱟ ᱥᱮᱨᱮᱧ ᱟᱸᱡᱚᱢᱟ, ᱤᱥᱠᱮ ᱵᱟᱫ ᱜᱟᱞᱢᱟᱨᱟᱣ ᱱᱤᱭᱟᱹ ᱵᱷᱤᱰᱤᱭᱳ ᱠᱮ ᱟᱱᱫᱟᱨ ᱚᱠᱚᱭ ᱠᱚ ᱪᱮᱫ ᱞᱮᱠᱟ ᱠᱚ ᱠᱟᱹᱢᱤ ᱠᱟᱫᱟ ᱟᱨ ᱚᱠᱚᱭ ᱥᱮᱨᱮᱧ ᱠᱟᱫᱟ ᱨᱳᱢᱟᱱᱪᱤᱠ ᱟᱹᱰᱤ ᱵᱟᱲᱤᱭᱟ ᱫᱚ, ᱳᱠᱮ? ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱟᱠᱚᱣᱟᱜ ᱞᱩᱛᱩᱨ ᱞᱩᱛᱩᱨ ᱫᱤᱞ ᱦᱩᱫᱤ ᱫᱷᱟᱲᱠᱟᱱ ᱫᱷᱟᱲᱠᱟᱱ ᱜᱩᱱᱜᱩᱱᱟᱹᱣ ᱦᱚᱪᱚᱭᱮᱫ ᱠᱟᱱᱟ, ᱩᱱᱠᱤᱱ ᱫᱚ ᱠᱟᱱᱟ ᱠᱤᱱ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ ᱫᱚ᱾ ᱱᱩᱠᱤᱱ ᱦᱚᱸ ᱢᱟᱲᱟᱝ ᱢᱟᱲᱟᱝ ᱛᱮᱠᱤᱱ ᱥᱮᱨᱮᱧ ᱠᱮᱫᱟ, ᱛᱚᱵᱮ ᱨᱮᱜᱮ ᱟᱠᱚᱣᱟᱜ ᱞᱩᱛᱩᱨ ᱞᱩᱛᱩᱨ ᱫᱤᱞ ᱦᱩᱫᱤ ᱫᱷᱟᱲᱠᱟᱱ ᱫᱷᱟᱲᱠᱟᱱ ᱜᱩᱱᱜᱩᱱᱟᱹᱜ ᱠᱟᱱ ᱛᱟᱵᱚᱱᱟ᱾ ᱳᱠᱮ, ᱥᱳ ᱜᱟᱛᱮ ᱠᱚ, ᱥᱮᱨᱮᱧ ᱥᱟᱶ ᱡᱟᱦᱟᱸᱭ ᱵᱟᱱᱟᱢ ᱠᱟᱫ ᱛᱟᱵᱚᱱᱟ ᱨᱳᱢᱟᱱᱪᱤᱠ ᱵᱟᱹᱲᱤᱡ, ᱡᱟᱦᱟᱸᱭ ᱵᱟᱱᱟᱢ ᱠᱟᱫ ᱠᱮᱸ ᱠᱚ, ᱩᱱᱤ ᱫᱚ ᱠᱟᱱ ᱛᱟᱵᱚᱱᱟᱭ ᱰᱤᱡᱮ ᱟᱵᱤᱱᱟᱥ ᱢᱟᱨᱟᱱᱰᱤ ᱫᱟᱫᱟ ᱜᱮ᱾ ᱳᱠᱮ, ᱱᱩᱭ ᱜᱮ ᱱᱤᱭᱟᱹ ᱵᱷᱤᱰᱤᱭᱳ ᱨᱮᱱᱟᱜ ᱥᱮᱨᱮᱧ ᱭᱟᱱᱤ ᱵᱟᱱᱟᱢ ᱠᱟᱫ ᱛᱟᱵᱚᱱᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱨᱳᱢᱟᱱᱪᱤᱠ ᱵᱟᱹᱲᱤᱡ ᱥᱮᱨᱮᱧ ᱚᱞ ᱛᱟᱵᱚᱱᱟ, ᱡᱟᱦᱟᱸ ᱫᱚᱠᱚ ᱢᱮᱛᱟᱜᱼᱟ ᱵᱷᱤᱴᱟᱢᱤᱱ ᱵᱟᱞᱟ ᱠᱩᱲᱤ, ᱡᱟᱦᱟᱸᱭ ᱠᱚᱲᱟ ᱠᱚ ᱰᱟᱺᱜᱩᱣᱟᱹ ᱠᱚᱲᱟ ᱠᱚ ᱞᱟᱹᱜᱤᱫ ᱥᱮᱨᱮᱧ ᱟᱹᱜᱩ ᱠᱟᱜ ᱵᱚᱱ ᱵᱟᱞᱟᱭᱟ ᱨᱮ, ᱛᱚ ᱩᱱᱤ ᱥᱮᱨᱮᱧ ᱚᱞ ᱠᱟᱫ ᱛᱟᱵᱚᱱᱟ ᱮᱥᱮᱞ ASL ᱜᱮ, ᱳᱠᱮ, ᱱᱩᱭ ᱜᱮ ᱱᱤᱭᱟᱹ ᱥᱮᱨᱮᱧ ᱮ ᱚᱞ ᱞᱮᱫᱟ, ᱳᱠᱮ᱾ ᱥᱳ ᱥᱮᱨᱮᱧ ᱠᱚ ᱨᱮᱠᱚᱨᱰᱤᱝ ᱠᱟᱜ ᱛᱟᱵᱚᱱᱟ ᱰᱤᱡᱮ ᱟᱵᱤᱱᱟᱥ ᱥᱴᱩᱰᱤᱭᱳ ᱠᱷᱚᱱ ᱜᱮ, ᱟᱨ ᱱᱤᱭᱟᱹ ᱵᱷᱤᱰᱤᱭᱳ ᱡᱟᱦᱟᱸ ᱪᱮᱱᱮᱞ ᱵᱚᱱ ᱧᱮᱞ ᱧᱟᱢᱟ ᱚᱱᱟ ᱨᱮᱥᱢᱤᱠᱟ ᱨᱩᱢᱟᱞ ᱢᱤᱭᱩᱡᱤᱠ, ᱱᱤᱭᱟᱹ ᱪᱮᱱᱮᱞ ᱨᱮᱵᱚᱱ ᱧᱮᱞ ᱧᱟᱢᱟ ᱱᱤᱭᱟᱹ ᱨᱮᱱᱟᱜ ᱵᱷᱤᱰᱤᱭᱳ, ᱳᱠᱮ᱾ ᱛᱚ ᱜᱟᱛᱮ ᱠᱚ, ᱱᱤᱭᱟᱹ ᱯᱚᱨᱮ ᱡᱟᱦᱟᱸᱭ ᱦᱤᱨᱳ ᱞᱮᱠᱟᱛᱮ ᱠᱟᱹᱢᱤ ᱠᱮᱫᱟ ᱩᱱᱠᱩ ᱫᱚ ᱠᱟᱱᱟ ᱠᱚ ᱴᱩᱭᱞᱟᱹ ᱥᱟᱹᱫᱷᱩ, ᱯᱨᱚᱫᱤᱯ ᱠᱤᱥᱠᱩ ᱟᱨ ᱯᱟᱢᱯᱟ ᱢᱩᱨᱢᱩ, ᱱᱩᱠᱤᱱ ᱢᱮᱞᱟᱣ ᱠᱟᱛᱮ ᱦᱤᱨᱳ ᱦᱤᱨᱳᱭᱤᱱ ᱠᱚ ᱠᱟᱹᱢᱤ ᱦᱚᱪᱚ ᱠᱟᱜ ᱠᱤᱱᱟ᱾ ᱟᱨ ᱱᱤᱭᱟᱹ ᱯᱚᱨᱮ ᱡᱟᱦᱟᱸᱭ ᱥᱴᱳᱨᱤ ᱧᱮᱞ ᱰᱟᱭᱨᱮᱠᱴᱚᱨ ᱠᱟᱱ ᱛᱟᱵᱚᱱᱟ ᱨᱳᱢᱟᱱᱴᱤᱠ ᱠᱚᱢᱮᱰᱤ ᱠᱮ ᱥᱟᱛᱷ, ᱩᱱᱤ ᱫᱚ ᱠᱟᱱ ᱛᱟᱵᱚᱱᱟᱭ ᱟᱵᱤᱱᱟᱥ ᱢᱩᱨᱢᱩ, ᱳᱠᱮ᱾ ᱥᱳ ᱠᱳᱨᱤᱭᱳᱜᱨᱟᱯᱷᱟᱨ ᱱᱤᱭᱟᱹ ᱯᱚᱨᱮ ᱱᱤᱝᱠᱟᱹ ᱥᱮ ᱚᱱᱠᱟ ᱰᱟᱱᱥ ᱯᱮ ᱩᱱᱤ ᱞᱟᱹᱭ ᱪᱮᱫ ᱠᱚᱣᱟ, ᱩᱱᱤ ᱫᱚ ᱠᱟᱱ ᱛᱟᱵᱚᱱᱟᱭ ᱥᱩᱨᱟᱡᱽ᱾ ᱟᱨ ᱱᱤᱭᱟᱹ ᱯᱚᱨᱮ ᱡᱟᱦᱟᱸᱭ ᱰᱤᱯᱚ ᱠᱟᱱ ᱛᱟᱵᱚᱱᱟᱭ ᱠᱮᱢᱮᱨᱟ ᱣᱟᱞᱟ ᱥᱟᱸᱜᱟᱛ ᱟᱨ ᱮᱰᱤᱴ ᱦᱚᱸ ᱮᱰᱤᱴ ᱠᱟᱜ ᱛᱟᱵᱚᱱᱟᱭ ᱠᱮᱢᱮᱨᱟ ᱣᱟᱞᱟ ᱥᱟᱸᱜᱟᱛ, ᱳᱠᱮ᱾ ᱥᱳ ᱱᱤᱭᱟᱹ ᱯᱚᱨᱮ ᱡᱮ ᱯᱚᱭᱥᱟ ᱠᱷᱚᱨᱪᱟᱭᱮᱱᱟ, ᱠᱷᱚᱨᱪᱟ ᱣᱟᱞᱟ ᱠᱷᱚᱨᱪᱟ ᱪᱩᱠᱟᱹ ᱩᱱᱤ ᱠᱷᱚᱨᱪᱟ ᱠᱟᱜ ᱛᱟᱵᱚᱱᱟ ᱱᱚᱢᱤᱛᱟ ᱠᱤᱥᱠᱩ ᱫᱤ, ᱳᱠᱮ᱾ ᱛᱚ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱛᱚ ᱦᱚᱸᱜᱼᱚ ᱱᱤᱭᱟᱹ ᱪᱮᱱᱮᱞ ᱪᱟᱞᱟᱣ ᱠᱟᱛᱮ ᱧᱮᱞ ᱥᱮ ᱥᱟᱵ ᱠᱟᱛᱮ ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ, ᱳᱠᱮ᱾ ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱮᱞᱟ ᱵᱷᱤᱰᱤᱭᱳ ᱥᱟᱵᱥᱠᱨᱟᱭᱤᱵ ᱯᱮ, ᱵᱷᱩᱞ ᱥᱮ ᱢᱮᱱᱟᱜᱼᱟ᱾